ᱵᱤᱱᱛᱤ ᱞᱮᱠᱟᱛᱮ ᱢᱟᱹᱱᱢᱤ ᱚᱠᱟ ᱨᱮᱵᱚᱱ ᱡᱟᱱᱟᱢ ᱞᱮᱱᱟ? ᱚᱯᱥᱮᱱ A ᱨᱮ ᱢᱮᱱᱟᱜᱼᱟ ᱦᱤᱦᱤᱲᱤ ᱯᱤᱯᱤᱲᱤ, B ᱨᱮ ᱢᱮᱱᱟᱜᱼᱟ ᱦᱟᱨᱟᱛᱟ ᱵᱩᱨᱩ, C ᱨᱮ ᱢᱮᱱᱟᱜᱼᱟ ᱥᱟᱥᱟᱝ ᱵᱮᱰᱟ, D ᱨᱮ ᱢᱮᱱᱟᱜᱼᱟ ᱪᱟᱹᱭ ᱪᱟᱢᱯᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱦᱤᱦᱤᱲᱤ ᱯᱤᱯᱤᱲᱤ᱾ 2 ᱱᱚᱢᱵᱚᱨ, ᱵᱤᱱᱛᱤ ᱞᱮᱠᱟᱛᱮ ᱢᱟᱹᱱᱢᱤ ᱚᱠᱟ ᱨᱮᱵᱚᱱ ᱦᱟᱨᱟ ᱵᱩᱨᱩ ᱞᱮᱱᱟ? ᱚᱯᱥᱮᱱ A ᱨᱮ ᱢᱮᱱᱟᱜᱼᱟ ᱠᱷᱚᱡᱽ ᱠᱟᱢᱟᱱ ᱨᱮ, B ᱨᱮ ᱢᱮᱱᱟᱜᱼᱟ ᱥᱟᱥᱟᱝ ᱵᱮᱰᱟ ᱨᱮ, C ᱨᱮ ᱢᱮᱱᱟᱜᱼᱟ ᱪᱟᱹᱭ ᱪᱟᱢᱯᱟ ᱨᱮ, D ᱨᱮ ᱢᱮᱱᱟᱜᱼᱟ ᱦᱟᱨᱟᱛᱟ ᱵᱩᱨᱩ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱦᱟᱨᱟᱛᱟ ᱵᱩᱨᱩ ᱨᱮ᱾ 3 ᱱᱚᱢᱵᱚᱨ, ᱵᱤᱱᱛᱤ ᱞᱮᱠᱟᱛᱮ ᱢᱟᱹᱱᱢᱤ ᱚᱠᱟ ᱨᱮᱵᱚᱱ ᱡᱟᱹᱛ ᱯᱟᱹᱨᱤᱥ ᱞᱮᱱᱟ? ᱚᱯᱥᱮᱱ A ᱨᱮ ᱢᱮᱱᱟᱜᱼᱟ ᱪᱟᱹᱭ ᱪᱟᱢᱯᱟ ᱨᱮ, B ᱨᱮ ᱢᱮᱱᱟᱜᱼᱟ ᱥᱟᱥᱟᱝ ᱵᱮᱰᱟ ᱨᱮ, C ᱨᱮ ᱢᱮᱱᱟᱜᱼᱟ ᱟᱭᱨᱮ ᱨᱮ, D ᱨᱮ ᱢᱮᱱᱟᱜᱼᱟ ᱡᱟᱨᱯᱮ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱥᱟᱥᱟᱝ ᱵᱮᱰᱟ ᱨᱮ᱾ 4 ᱱᱚᱢᱵᱚᱨ, ᱟᱹᱜᱤᱞ ᱦᱟᱯᱲᱟᱢ ᱠᱚ ᱥᱟᱥᱟᱝ ᱵᱮᱰᱟ ᱠᱷᱚᱱ ᱚᱠᱟ ᱠᱚ ᱧᱤᱨ ᱞᱮᱱᱟ? ᱚᱯᱥᱮᱱ A ᱨᱮ ᱢᱮᱱᱟᱜᱼᱟ ᱪᱟᱹᱭ ᱪᱟᱢᱯᱟ ᱛᱮ, B ᱨᱮ ᱢᱮᱱᱟᱜᱼᱟ ᱢᱟᱨᱟᱝ ᱵᱩᱨᱩ ᱛᱮ, C ᱨᱮ ᱢᱮᱱᱟᱜᱼᱟ ᱞᱩᱜᱩ ᱵᱩᱨᱩ ᱛᱮ, D ᱨᱮ ᱢᱮᱱᱟᱜᱼᱟ ᱪᱤᱛᱨᱤ ᱫᱷᱩᱛᱩ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱪᱟᱹᱭ ᱪᱟᱢᱯᱟ ᱛᱮ᱾ 5 ᱱᱚᱢᱵᱚᱨ, ᱦᱟᱯᱲᱟᱢ ᱠᱚ ᱪᱟᱹᱭ ᱪᱟᱢᱯᱟ ᱫᱤᱥᱚᱢ ᱠᱷᱚᱱ ᱚᱠᱟ ᱠᱚ ᱫᱟᱹᱲ ᱞᱮᱫᱟ? ᱚᱯᱥᱮᱱ A ᱨᱮ ᱢᱮᱱᱟᱜᱼᱟ ᱪᱤᱛᱨᱤ ᱫᱷᱩᱛᱩ, B ᱨᱮ ᱢᱮᱱᱟᱜᱼᱟ ᱢᱟᱨᱟᱝ ᱵᱩᱨᱩ ᱛᱮ, C ᱨᱮ ᱢᱮᱱᱟᱜᱼᱟ ᱢᱟᱱᱫᱟᱨ ᱵᱩᱨᱩ ᱛᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱟᱨᱟᱝ ᱵᱩᱨᱩ ᱛᱮ᱾ 6 ᱱᱚᱢᱵᱚᱨ, ᱢᱟᱨᱟᱝ ᱵᱩᱨᱩ ᱠᱷᱚᱱ ᱚᱠᱟ ᱵᱩᱨᱩ ᱨᱮ ᱥᱟᱹᱜᱟᱹᱭ ᱠᱚ ᱛᱚᱞ ᱞᱟᱦᱟ ᱞᱮᱫᱟ? ᱚᱯᱥᱮᱱ A ᱨᱮ ᱢᱮᱱᱟᱜᱼᱟ ᱞᱩᱜᱩ ᱵᱩᱨᱩ ᱨᱮ, B ᱨᱮ ᱢᱮᱱᱟᱜᱼᱟ ᱢᱟᱱᱫᱟᱨ ᱵᱩᱨᱩ ᱨᱮ, C ᱨᱮ ᱢᱮᱱᱟᱜᱼᱟ ᱟᱡᱚᱫᱤᱭᱟᱹ ᱵᱩᱨᱩ ᱨᱮ, D ᱨᱮ ᱢᱮᱱᱟᱜᱼᱟ ᱜᱚᱭᱴᱷᱟ ᱵᱩᱨᱩ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱞᱩᱜᱩ ᱵᱩᱨᱩ ᱨᱮ᱾ 7 ᱱᱚᱢᱵᱚᱨ, ᱡᱩᱜᱽ ᱡᱟᱦᱮᱨ ᱛᱷᱟᱱ, ᱢᱟᱹᱡᱷᱤ ᱛᱷᱟᱱ ᱚᱠᱟ ᱵᱩᱨᱩ ᱨᱮ ᱢᱮᱱᱟᱜᱼᱟ? ᱚᱯᱥᱮᱱ A ᱨᱮ ᱢᱮᱱᱟᱜᱼᱟ ᱞᱩᱜᱩ ᱵᱩᱨᱩ ᱨᱮ, B ᱨᱮ ᱢᱮᱱᱟᱜᱼᱟ ᱢᱟᱨᱟᱝ ᱵᱩᱨᱩ ᱨᱮ, C ᱨᱮ ᱢᱮᱱᱟᱜᱼᱟ ᱢᱟᱱᱫᱟᱨ ᱵᱩᱨᱩ ᱨᱮ, D ᱨᱮ ᱢᱮᱱᱟᱜᱼᱟ ᱟᱡᱚᱫᱤᱭᱟᱹ ᱵᱩᱨᱩ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱟᱨᱟᱝ ᱵᱩᱨᱩ ᱨᱮ᱾ 8 ᱱᱚᱢᱵᱚᱨ, ᱥᱟᱱᱛᱷᱟᱞ ᱠᱚᱣᱟᱜ ᱫᱷᱚᱨᱚᱢ ᱜᱟᱲ ᱚᱠᱟ ᱵᱩᱨᱩ ᱨᱮ ᱢᱮᱱᱟᱜᱼᱟ? ᱚᱯᱥᱮᱱ A ᱨᱮ ᱢᱮᱱᱟᱜᱼᱟ ᱪᱟᱣᱞᱤᱭᱟ ᱵᱩᱨᱩ ᱨᱮ, B ᱨᱮ ᱢᱮᱱᱟᱜᱼᱟ ᱢᱟᱱᱫᱟᱨ ᱵᱩᱨᱩ ᱨᱮ, C ᱨᱮ ᱢᱮᱱᱟᱜᱼᱟ ᱞᱩᱜᱩ ᱵᱩᱨᱩ ᱨᱮ, D ᱨᱮ ᱢᱮᱱᱟᱜᱼᱟ ᱢᱟᱨᱟᱝ ᱵᱩᱨᱩ ᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ C, ᱞᱩᱜᱩ ᱵᱩᱨᱩ ᱨᱮ᱾ 9 ᱱᱚᱢᱵᱚᱨ, ᱥᱟᱱᱛᱷᱟᱞ ᱥᱟᱶᱛᱟ ᱨᱮᱱᱟᱜ ᱛᱷᱟᱱᱟ ᱫᱚ ᱚᱠᱟ ᱵᱚᱱ ᱢᱮᱛᱟᱜ ᱠᱟᱱᱟ? ᱚᱯᱥᱮᱱ A ᱨᱮ ᱢᱮᱱᱟᱜᱼᱟ ᱟᱛᱳ ᱫᱚᱨᱵᱟᱨ, B ᱨᱮ ᱢᱮᱱᱟᱜᱼᱟ ᱞᱚ ᱵᱤᱨ ᱫᱚᱨᱵᱟᱨ, C ᱨᱮ ᱢᱮᱱᱟᱜᱼᱟ ᱜᱷᱟᱴ ᱫᱚᱨᱵᱟᱨ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱟᱛᱳ ᱫᱚᱨᱵᱟᱨ᱾ 10 ᱱᱚᱢᱵᱚᱨ, ᱥᱟᱱᱛᱷᱟᱞ ᱥᱟᱶᱛᱟ ᱨᱮᱱᱟᱜ ᱩᱪᱪ ᱱᱮᱭᱟᱞᱚᱭ ᱫᱚ ᱚᱠᱟ ᱵᱚᱱ ᱢᱮᱛᱟᱜ ᱠᱟᱱᱟ? ᱚᱯᱥᱮᱱ A ᱨᱮ ᱢᱮᱱᱟᱜᱼᱟ ᱞᱚ ᱵᱤᱨ ᱫᱚᱨᱵᱟᱨ, B ᱨᱮ ᱢᱮᱱᱟᱜᱼᱟ ᱫᱤᱥᱚᱢ ᱫᱚᱨᱵᱟᱨ, C ᱨᱮ ᱢᱮᱱᱟᱜᱼᱟ ᱵᱟᱦᱨᱮ ᱫᱚᱨᱵᱟᱨ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱫᱤᱥᱚᱢ ᱫᱚᱨᱵᱟᱨ᱾ 11 ᱱᱚᱢᱵᱚᱨ, ᱥᱟᱱᱛᱷᱟᱞ ᱥᱟᱶᱛᱟ ᱨᱮᱱᱟᱜ ᱥᱩᱯᱨᱤᱢ ᱠᱳᱨᱴ ᱫᱚ ᱚᱠᱟ ᱠᱟᱱᱟ? ᱚᱯᱥᱮᱱ A ᱨᱮ ᱢᱮᱱᱟᱜᱼᱟ ᱢᱟᱹᱱ ᱫᱚᱨᱵᱟᱨ, B ᱨᱮ ᱢᱮᱱᱟᱜᱼᱟ ᱥᱟᱨᱟᱣᱱᱟ ᱫᱚᱨᱵᱟᱨ, C ᱨᱮ ᱢᱮᱱᱟᱜᱼᱟ ᱫᱤᱥᱚᱢ ᱫᱚᱨᱵᱟᱨ, D ᱨᱮ ᱢᱮᱱᱟᱜᱼᱟ ᱞᱚ ᱵᱤᱨ ᱫᱚᱨᱵᱟᱨ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱞᱚ ᱵᱤᱨ ᱫᱚᱨᱵᱟᱨ᱾ 12 ᱱᱚᱢᱵᱚᱨ, ᱟᱵᱚᱣᱟᱜ ᱥᱟᱶᱛᱟ ᱞᱮᱠᱟᱛᱮ ᱫᱚᱨᱵᱟᱨ ᱫᱚ ᱛᱤᱱᱟᱹᱜ ᱜᱚᱴᱟᱝ ᱢᱮᱱᱟᱜᱼᱟ? ᱚᱯᱥᱮᱱ A ᱨᱮ ᱢᱮᱱᱟᱜᱼᱟ ᱯᱮ ᱜᱚᱴᱟᱝ, B ᱨᱮ ᱢᱮᱱᱟᱜᱼᱟ ᱢᱚᱬᱮ ᱜᱚᱴᱟᱝ, C ᱨᱮ ᱢᱮᱱᱟᱜᱼᱟ ᱮᱭᱟᱭ ᱜᱚᱴᱟᱝ, D ᱨᱮ ᱢᱮᱱᱟᱜᱼᱟ 12 ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱚᱬᱮ ᱜᱚᱴᱟᱝ᱾ 13 ᱱᱚᱢᱵᱚᱨ, ᱠᱷᱮᱨᱣᱟᱞ ᱦᱚᱯᱚᱱ ᱜᱟᱲ ᱧᱤᱨ ᱵᱟᱹᱜᱤ ᱨᱮᱭᱟᱜ ᱠᱟᱨᱚᱱ ᱫᱚ ᱪᱮᱫ ᱠᱟᱱᱟ? ᱚᱯᱥᱮᱱ A ᱨᱮ ᱢᱮᱱᱟᱜᱼᱟ ᱵᱟᱹᱭᱨᱤ ᱦᱩᱞᱥᱟᱹᱭ ᱠᱟᱨᱚᱱ ᱛᱮ, B ᱨᱮ ᱢᱮᱱᱟᱜᱼᱟ ᱟᱠᱚᱨᱮ ᱮᱴᱠᱮᱴᱚᱬᱮ, C ᱨᱮ ᱢᱮᱱᱟᱜᱼᱟ ᱫᱟᱜ ᱥᱟᱨᱵᱷᱟᱨ ᱵᱟᱝ ᱛᱮ, D ᱨᱮ ᱢᱮᱱᱟᱜᱼᱟ ᱜᱟᱲ ᱫᱷᱟᱥᱟᱣᱮᱱ ᱠᱟᱨᱚᱱ ᱛᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱵᱟᱹᱭᱨᱤ ᱦᱩᱞᱥᱟᱹᱭ ᱠᱟᱨᱚᱱ ᱛᱮ᱾